ᱥᱟᱱᱟᱢ ᱠᱚ ᱡᱚᱦᱟᱨ, ᱪᱮᱫ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱟᱯᱮ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱱᱤᱭᱟᱹ ᱯᱷᱚᱨᱚᱢ ᱯᱮ ᱧᱮᱞ ᱧᱟᱢ ᱫᱟᱲᱮᱭᱟᱜ ᱠᱟᱱᱟ, ᱡᱟᱦᱟᱸ ᱫᱚ ᱱᱤᱣᱟᱥᱤ ᱨᱮᱭᱟᱜ ᱠᱟᱱᱟ ᱟᱨ ᱡᱷᱟᱲᱠᱷᱚᱸᱰ ᱨᱮᱭᱟᱜ ᱠᱟᱱᱟ᱾ ᱛᱚ ᱜᱟᱛᱮ ᱠᱚ, ᱱᱤᱣᱟᱥᱤ ᱯᱷᱚᱨᱚᱢ ᱪᱮᱫ ᱵᱚᱱ ᱯᱮᱨᱮᱡᱟ, ᱱᱚᱣᱟ ᱨᱮᱭᱟᱜ ᱯᱩᱨᱟᱹ ᱯᱷᱩᱞ ᱤᱱᱯᱷᱚᱨᱢᱮᱥᱚᱱ ᱤᱧ ᱞᱟᱹᱭ ᱟᱵᱚᱱᱟ᱾ ᱪᱮᱠᱟ ᱵᱚᱱ ᱯᱮᱨᱮᱡᱟ, ᱥᱴᱮᱯ ᱵᱟᱭ ᱥᱴᱮᱯ ᱤᱧ ᱞᱟᱹᱭ ᱟᱯᱮᱭᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱠᱟᱜ ᱜᱮ᱾ ᱛᱚ ᱜᱟᱛᱮ ᱠᱚ, ᱱᱚᱰᱮ 1 ᱱᱚᱢᱵᱚᱨ ᱠᱚᱞᱚᱢ ᱨᱮᱯᱮ ᱧᱮᱞ ᱧᱟᱢ ᱮᱫᱟ, ᱡᱟᱦᱟᱸ ᱠᱚ ᱚᱞ ᱠᱟᱫᱟ ᱟᱵᱮᱫᱚᱠ ᱠᱟ ᱱᱟᱢ ᱛᱚᱛᱷᱟ ᱟᱫᱷᱟᱨ ᱥᱚᱝᱠᱷᱭᱟ᱾ ᱛᱚ ᱟᱵᱮᱫᱚᱠ ᱠᱟ ᱧᱩᱛᱩᱢ ᱵᱚᱱ ᱞᱟᱜᱟᱣᱟ ᱱᱚᱰᱮ, ᱟᱨ ᱩᱱᱤ ᱟᱫᱷᱟᱨ ᱥᱚᱝᱠᱷᱭᱟ᱾ ᱟᱵᱮᱫᱚᱠ ᱠᱟ ᱯᱤᱛᱟ ᱭᱟ ᱛᱚ ᱯᱚᱛᱤ, ᱯᱤᱛᱟ ᱭᱟ ᱛᱚ ᱯᱚᱛᱤ, ᱡᱟᱦᱟᱸᱭ ᱡᱩᱫᱤ ᱡᱟᱶᱟᱭ ᱠᱩᱲᱤ ᱠᱟᱱ ᱠᱷᱟᱡ ᱫᱚ ᱛᱟᱦᱚᱞᱮ ᱯᱚᱛᱤᱭᱟᱜ ᱧᱩᱛᱩᱢᱮ ᱚᱞᱟ᱾ ᱤᱥᱠᱮ ᱵᱟᱫ ᱱᱚᱰᱮ ᱟᱵᱮᱫᱚᱠ ᱠᱟ ᱥᱛᱷᱟᱭᱤ ᱯᱟᱛᱟ, ᱛᱚ ᱯᱩᱨᱟᱹ ᱰᱤᱴᱮᱞ ᱥᱛᱷᱟᱭᱤ ᱯᱟᱛᱟ ᱯᱮ ᱞᱟᱜᱟᱣᱟ, ᱡᱟᱦᱟᱸ ᱫᱚ ᱟᱛᱳ ᱠᱷᱚᱡ ᱜᱟᱶ, ᱯᱚᱧᱪᱟᱭᱮᱛ, ᱯᱳᱥᱴ ᱚᱯᱷᱤᱥ, ᱛᱷᱟᱱᱟ, ᱯᱨᱚᱠᱷᱚᱸᱰ, ᱥᱟᱱᱟᱢ ᱯᱮ ᱞᱟᱜᱟᱣᱟ᱾ ᱤᱥᱠᱮ ᱵᱟᱫ 4 ᱱᱚᱢᱵᱚᱨ ᱠᱚᱞᱚᱢ ᱨᱮ ᱱᱚᱰᱮ ᱦᱤᱡᱩᱜ ᱠᱟᱱᱟ, ᱧᱮᱞ ᱫᱟᱯᱮ, ᱡᱷᱟᱲᱠᱷᱚᱸᱰ ᱨᱟᱡᱽ ᱠᱮ ᱥᱛᱷᱟᱱᱤᱭ ᱱᱟᱜᱚᱨᱤᱠ ᱦᱳᱱᱮ ᱠᱟ ᱟᱫᱷᱟᱨ ᱥᱚᱝᱠᱷᱭᱟ ᱠᱤ ᱠᱚᱸᱰᱤᱠᱟ 2, ᱛᱚ ᱱᱚᱰᱮ ᱠᱚᱸᱰᱤᱠᱟ 2 ᱯᱮ ᱞᱟᱜᱟᱣᱟ᱾ ᱤᱥᱠᱮ ᱵᱟᱫ ᱱᱚᱰᱮ ᱞᱟᱛᱟᱨ ᱨᱮ ᱦᱤᱡᱩᱜ ᱠᱟᱱᱟ 5 ᱱᱚᱢᱵᱚᱨ ᱠᱚᱞᱚᱢ ᱨᱮ, ᱩᱯᱚᱨᱭᱩᱠᱛ ᱠᱚᱸᱰᱤᱠᱟ 4 ᱠᱮ ᱫᱟᱣᱮ ᱠᱮ ᱥᱚᱢᱚᱨᱛᱷᱚᱱ ᱢᱮ, ᱛᱚ ᱱᱤᱭᱟᱹ ᱫᱚ ᱵᱟᱝ ᱠᱟᱱᱟ, ᱱᱤᱭᱟᱹ ᱫᱚ ᱱᱚᱰᱮ ᱠᱷᱟᱹᱞᱤ ᱯᱮ ᱫᱚᱦᱚ ᱠᱟᱜᱼᱟ᱾ ᱟᱨ ᱤᱥᱠᱮ ᱵᱟᱫ ᱱᱚᱰᱮ ᱟᱵᱮᱫᱚᱠ ᱠᱟ ᱫᱩᱨᱵᱷᱟᱥ ᱥᱚᱝᱠᱷᱭᱟ, ᱛᱚ ᱢᱳᱵᱟᱭᱤᱞ ᱱᱚᱢᱵᱚᱨ ᱯᱮ ᱞᱟᱜᱟᱣᱟ ᱱᱚᱰᱮ᱾ ᱤᱥᱠᱮ ᱵᱟᱫ ᱱᱚᱰᱮ ᱩᱱᱤᱭᱟᱜ ᱦᱟᱥᱛᱟᱠᱷᱚᱨ, ᱟᱵᱮᱫᱚᱠᱟᱜ ᱡᱟᱦᱟᱸᱭ ᱧᱩᱛᱩᱢ ᱛᱮ ᱯᱷᱚᱨᱚᱢ ᱯᱮᱨᱮᱡ, ᱩᱱᱤᱭᱟᱜ ᱦᱟᱥᱛᱟᱠᱷᱚᱨ ᱟᱨ ᱩᱱᱤᱭᱟᱜ ᱧᱩᱛᱩᱢ ᱟᱨ ᱱᱚᱰᱮ ᱰᱮᱴ ᱯᱮ ᱞᱟᱜᱟᱣᱟ᱾ ᱱᱚᱰᱮ ᱯᱩᱨᱵᱚ ᱯᱨᱤᱥᱴ ᱯᱚᱨ ᱟᱯᱱᱮ ᱫᱟᱣᱮ ᱠᱮ ᱥᱚᱢᱚᱨᱛᱷᱚᱱ ᱢᱮ ᱟᱵᱮᱫᱚᱠ ᱠᱤ ᱜᱷᱳᱥᱱᱟ᱾ ᱛᱚ ᱜᱟᱛᱮ ᱠᱚ, ᱱᱚᱰᱮ ᱵᱚᱱ ᱧᱮᱞ ᱮᱫᱟ ᱡᱚ ᱥᱟᱦᱤ ᱩᱥᱮ ᱥᱟᱦᱤ ᱴᱤᱠ ᱠᱟᱨᱮ᱾ ᱛᱚ ᱚᱸᱰᱮ ᱵᱚᱱ ᱧᱮᱞ ᱮᱫᱟ 1 ᱱᱚᱢᱵᱚᱨ, 2 ᱱᱚᱢᱵᱚᱨ ᱠᱚᱞᱚᱢ ᱨᱮ ᱯᱩᱨᱟᱹ 10ᱴᱤ ᱢᱮᱱᱟᱜᱼᱟ᱾ ᱛᱚ ᱱᱚᱰᱮ ᱦᱟᱸ ᱟᱨ ᱱᱟ ᱨᱮ ᱱᱚᱰᱮ ᱡᱚᱵᱟᱵ ᱮᱢᱚᱜ ᱦᱩᱭᱩᱜ ᱛᱟᱵᱚᱱᱟ᱾ ᱡᱟᱦᱟᱸ ᱥᱟᱹᱦᱤ ᱜᱮᱭᱟ ᱦᱟᱸ ᱜᱮᱭᱟ, ᱚᱱᱟ ᱡᱟᱦᱟᱸ ᱥᱟᱹᱦᱤ ᱜᱮᱭᱟ ᱛᱚ ᱦᱟᱸ ᱵᱚᱱ ᱚᱞᱟ, ᱟᱨ ᱡᱟᱦᱟᱸ ᱜᱟᱞᱟᱛ ᱜᱮᱭᱟ ᱛᱚ ᱚᱱᱟ ᱠᱷᱟᱹᱞᱤ ᱵᱚᱱ ᱫᱚᱦᱚ ᱠᱟᱜᱼᱟ᱾ ᱡᱟᱦᱟᱸ ᱥᱟᱹᱦᱤ ᱜᱮᱭᱟ ᱚᱱᱟ ᱜᱮᱵᱚ ᱴᱤᱠ ᱵᱚᱱ ᱢᱟᱨᱟᱣᱟ᱾ ᱛᱚ 1 ᱱᱚᱢᱵᱚᱨ ᱠᱚᱞᱚᱢ ᱨᱮ ᱪᱮᱫ ᱢᱮᱱᱟᱜᱼᱟ? क्या आपके माता पिता को झारखंड के स्थायी निवासी का प्रमाण पत्र प्राप्त है? ᱛᱚ ᱜᱟᱛᱮ ᱠᱚ, ᱡᱟᱦᱟᱸᱭ ᱫᱚ ᱟᱵᱮᱫᱚᱠ ᱠᱟᱱᱟᱭ, ᱩᱱᱤ ᱡᱩᱫᱤ ᱟᱡ ᱵᱟᱵᱟ ᱟᱡ ᱜᱚᱜᱚ ᱡᱩᱫᱤ ᱡᱟᱹᱛᱤ ᱱᱤᱣᱟᱥᱤ ᱵᱮᱱᱟᱣ ᱠᱟᱱᱟ, ᱛᱚ ᱱᱚᱰᱮ ᱦᱟᱸ ᱨᱮᱵᱚᱱ ᱴᱤᱠᱟ, ᱟᱨ ᱵᱟᱝ ᱵᱮᱱᱟᱣ ᱠᱟᱱ ᱠᱷᱟᱡ ᱫᱚ ᱛᱚᱵᱮ ᱠᱷᱟᱹᱞᱤ ᱵᱚᱱ ᱫᱚᱦᱚ ᱠᱟᱜᱼᱟ ᱱᱚᱰᱮ᱾ ᱤᱥᱠᱮ ᱵᱟᱫ 2 ᱱᱚᱢᱵᱚᱨ ᱠᱚᱞᱚᱢ ᱨᱮ ᱪᱮᱫ ᱢᱮᱱᱟᱜᱼᱟ? क्या आपके माता पिता पूर्वजों का नाम खतियान में दर्ज है? ᱩᱱᱤ ᱧᱩᱛᱩᱢ ᱢᱟ ᱛᱟᱦᱮᱱ ᱛᱟᱭ ᱜᱮᱭᱟ, ᱛᱚ ᱱᱚᱰᱮ ᱦᱟᱸ ᱵᱚᱱ ᱞᱟᱜᱟᱣᱟ᱾ ᱤᱥᱠᱮ ᱵᱟᱫ ᱱᱚᱰᱮ ᱵᱚᱱ ᱧᱮᱞ ᱠᱟᱱᱟ, क्या आपके माता पिता भूमिहीन है? ᱛᱚ ᱜᱟᱛᱮ ᱠᱚ, ᱡᱩᱫᱤ ᱵᱷᱩᱢᱤᱦᱤᱱ ᱠᱟᱱ ᱠᱷᱟᱡ ᱛᱚᱵᱮ ᱦᱟᱸᱭᱟ, ᱟᱨ ᱵᱟᱠᱷᱟᱡ ᱫᱚ ᱠᱷᱟᱹᱞᱤ ᱵᱚᱱ ᱫᱚᱦᱚ ᱠᱟᱜᱼᱟ᱾ ᱛᱚ ᱵᱷᱩᱢᱤᱦᱤᱱ ᱫᱚᱠᱚ ᱢᱮᱛᱟ ᱠᱚ ᱠᱟᱱᱟ ᱡᱟᱦᱟᱸᱭ ᱫᱚ ᱜᱟᱛᱮ ᱠᱚ ᱡᱩᱢᱤ ᱡᱟᱭᱜᱟ ᱵᱟᱹᱱᱩᱜ ᱛᱟᱠᱚ, ᱡᱟᱦᱟᱸᱭ ᱫᱚ ᱮᱴᱟᱜ ᱦᱚᱲᱟᱜ ᱨᱮᱠᱚ ᱪᱟᱥᱵᱟᱥᱮᱫ ᱠᱟᱱ, ᱛᱚ ᱚᱱᱠᱟᱱ ᱠᱚ ᱵᱷᱩᱢᱤᱦᱤᱱ ᱠᱚ ᱢᱮᱛᱟ ᱠᱚ ᱠᱟᱱᱟ᱾ ᱛᱚ 4 ᱱᱚᱢᱵᱚᱨ ᱠᱚᱞᱚᱢ ᱨᱮ ᱢᱮᱱᱟᱜᱼᱟ, क्या आप झारखंड में प्रचलित भाषा संस्कृति परंपरा से अवगत हैं? ᱛᱚ ᱡᱩᱫᱤ ᱱᱚᱣᱟ ᱦᱟᱸ ᱥᱟᱹᱦᱤ ᱜᱮ ᱠᱷᱟᱡ ᱫᱚ ᱦᱟᱸ ᱵᱚᱱ ᱴᱤᱠᱟ, ᱭᱟ ᱛᱚ ᱱᱟᱦᱤ᱾ ᱤᱥᱠᱮ ᱵᱟᱫ 5 ᱱᱚᱢᱵᱚᱨ ᱠᱚᱞᱚᱢ ᱨᱮ ᱢᱮᱱᱟᱜᱼᱟ, क्या आप स्वयं अथवा आपके माता पिता ᱡᱷᱟᱲᱠᱷᱚᱸᱰ ᱨᱟᱡᱽ ᱠᱮ ᱠᱟᱹᱨᱢᱤ ᱦᱮ᱾ ᱛᱚ ᱜᱟᱛᱮ ᱠᱚ, ᱱᱚᱣᱟ ᱫᱚ ᱠᱷᱟᱹᱞᱤ ᱵᱚᱱ ᱫᱚᱦᱚ ᱠᱟᱜᱼᱟ, ᱪᱮᱫᱟᱜ ᱥᱮ ᱠᱟᱹᱨᱢᱤ ᱢᱚᱛᱞᱚᱵ ᱡᱟᱦᱟᱸᱭ ᱫᱚ ᱥᱚᱨᱠᱟᱨᱤ ᱱᱚᱠᱨᱤ ᱠᱟᱱ ᱠᱷᱟᱡ, ᱛᱚ ᱩᱱᱤᱭᱟᱜ ᱱᱚᱰᱮ ᱥᱟᱹᱦᱤᱜᱼᱟ, ᱟᱨ ᱵᱟᱝᱠᱷᱟᱡ ᱫᱚ ᱠᱷᱟᱹᱞᱤ ᱜᱮᱵᱚᱱ ᱫᱚᱦᱚᱭᱟ, ᱵᱟᱵᱚᱱ ᱯᱮᱨᱮᱡᱟ᱾ 6 ᱱᱚᱢᱵᱚᱨ ᱠᱚᱞᱚᱢ ᱨᱮ ᱪᱮᱫ ᱢᱮᱱᱟᱜᱼᱟ? क्या आप स्वयं अथवा आपके माता पिता भारत सरकार के कर्मी हैं तथा वे झारखंड राज्य में पदस्थापित हैं? ᱛᱚ ᱜᱟᱛᱮ ᱠᱚ, ᱡᱟᱦᱟᱸᱭ ᱫᱚᱠᱚ ᱱᱚᱠᱨᱤ ᱪᱟᱹᱠᱨᱤᱭᱮᱫ ᱠᱟᱱ ᱩᱱᱠᱩᱣᱟᱜ ᱠᱚᱞᱚᱢ ᱠᱟᱱᱟ ᱱᱤᱭᱟᱹ ᱫᱚ᱾ ᱛᱚ ᱱᱤᱭᱟᱹ ᱠᱷᱟᱹᱞᱤ ᱵᱚᱱ ᱫᱚᱦᱚ ᱠᱟᱜᱼᱟ᱾ ᱡᱩᱫᱤ ᱡᱟᱦᱟᱸᱭ ᱯᱮ ᱪᱟᱹᱠᱨᱤᱭᱮᱫ ᱠᱟᱱ ᱠᱷᱟᱡ ᱟᱯᱮ ᱨᱮᱱ ᱜᱚ ᱵᱟᱵᱟ ᱭᱟ ᱛᱚ ᱟᱢ, ᱛᱟᱦᱚᱞᱮ ᱱᱚᱰᱮ ᱫᱚ ᱦᱮᱸ ᱦᱩᱭᱩᱜᱼᱟ, ᱦᱮᱸ ᱨᱮ ᱴᱤᱠ ᱢᱟᱨᱟᱣ ᱦᱩᱭᱩᱜᱼᱟ, ᱟᱨ ᱵᱟᱠᱷᱟᱡ ᱫᱚ ᱠᱷᱟᱹᱞᱤ ᱜᱮ ᱛᱟᱦᱮᱱᱟ᱾ ᱛᱚ 7 ᱱᱚᱢᱵᱚᱨ ᱠᱚᱞᱚᱢ ᱨᱮ ᱪᱮᱫ ᱢᱮᱱᱟᱜᱼᱟ? क्या आप स्वयं अथवा आपके माता पिता झारखंड राज्य के किसी संवैधानिक विधि पर पद पर आसीन है? ᱛᱚ ᱡᱩᱫᱤ ᱱᱚᱣᱟ ᱥᱟᱹᱦᱤ ᱜᱮᱭᱟ ᱛᱚ ᱦᱮᱸ ᱵᱚᱱ ᱞᱟᱜᱟᱣᱟ, ᱟᱨ ᱵᱟᱠᱷᱟᱡ ᱫᱚ ᱱᱟᱦᱤ᱾ ᱛᱚ 8 ᱱᱚᱢᱵᱚᱨ ᱠᱚᱞᱚᱢ ᱨᱮ ᱪᱮᱫ ᱢᱮᱱᱟᱜᱼᱟ? क्या आपका जन्म झारखंड राज्य क्षेत्र में हुआ है? ᱛᱚ ᱜᱟᱛᱮ ᱠᱚ, ᱦᱩᱭ ᱠᱟᱱᱟ ᱜᱮᱨᱮᱱᱴᱤ, ᱛᱚ ᱱᱚᱰᱮ ᱵᱚᱱ ᱞᱟᱜᱟᱣᱟ ᱦᱮᱸ᱾ ᱤᱥᱠᱮ ᱵᱟᱫ 9 ᱱᱚᱢᱵᱚᱨ ᱠᱚᱞᱚᱢ ᱨᱮ ᱪᱮᱫ ᱵᱚᱱ ᱞᱟᱜᱟᱣᱟ? ᱧᱮᱞ ᱫᱟᱲᱮᱭᱟᱜ ᱠᱟᱱᱟ ᱵᱚᱱ ᱱᱚᱰᱮ 9 ᱱᱚᱢᱵᱚᱨ, क्या आपने अपनी मैट्रिकुलेशन अथवा समकक्ष स्तर की पूरी शिक्षा झारखंड स्थित किसी मान्यता प्राप्त संस्थान से प्राप्त की है? ᱛᱚ ᱜᱟᱛᱮ ᱠᱚ, ᱡᱩᱫᱤ ᱟᱢ ᱡᱟᱦᱟᱸᱭ ᱫᱚ ᱟᱵᱮᱫᱚᱠ ᱠᱟᱱᱟ, ᱩᱱᱤ ᱡᱩᱫᱤ ᱯᱟᱲᱦᱟᱣ ᱠᱟᱜ ᱠᱷᱟᱡ ᱡᱷᱟᱲᱠᱷᱚᱸᱰ ᱨᱟᱡᱽ ᱠᱷᱚᱡ ᱯᱩᱨᱟᱹ ᱥᱤᱠᱪᱷᱟᱭ ᱯᱨᱟᱯᱛ ᱠᱟᱜ ᱠᱷᱟᱡ, ᱛᱚᱵᱮ ᱱᱚᱰᱮ ᱦᱮᱸ ᱜᱮ, ᱛᱚ ᱱᱚᱰᱮ ᱦᱮᱸ ᱵᱚᱱ ᱞᱟᱜᱟᱣᱟ᱾ क्या आप स्वयं अथवा आपके माता पिता विगत 30 वर्षों से झारखंड राज्य में निवास करते हैं और अचल संपत्ति अर्जित है? ᱛᱚ ᱜᱟᱛᱮ ᱠᱚ, ᱱᱚᱰᱮ ᱦᱮᱸ ᱵᱚᱱ ᱴᱤᱠᱟ᱾ ᱛᱚ ᱜᱟᱛᱮ ᱠᱚ, ᱱᱚᱰᱮ ᱦᱮᱸ ᱵᱚᱱ ᱴᱤᱠᱟ, ᱱᱚᱰᱮ ᱫᱤᱥᱟᱹ ᱠᱟᱛᱮ ᱫᱚᱦᱚ ᱛᱟᱵᱚᱱ ᱯᱮ, ᱱᱚᱣᱟ ᱫᱚ ᱦᱮᱸ ᱴᱤᱠ ᱦᱩᱭᱩᱜᱼᱟ᱾ ᱤᱥᱠᱮ ᱵᱟᱫ ᱵᱚᱱ ᱧᱮᱞᱟ ᱱᱚᱰᱮ ᱜᱷᱳᱥᱱᱟ ᱨᱮᱭᱟᱜ, ᱡᱟᱦᱟᱸ ᱫᱚ ᱜᱷᱳᱥᱱᱟ ᱠᱟᱨᱛᱟ ᱠᱟ ᱦᱟᱥᱛᱟᱠᱷᱟᱨ, ᱱᱚᱰᱮ ᱥᱤᱜᱽᱱᱮᱪᱟᱨ ᱞᱟᱜᱟᱜᱼᱟ ᱩᱱᱤᱭᱟᱜ᱾ ᱟᱨ ᱱᱚᱣᱟ ᱞᱟᱛᱟᱨ ᱵᱚᱱ ᱧᱮᱞ ᱧᱟᱢ ᱮᱫᱟ ᱱᱚᱰᱮ झारखंड का स्थायी निवासी प्रमाण पत्र हेतु प्रतिज्ञान का प्रपत्र। ᱛᱚ ᱜᱟᱛᱮ ᱠᱚ, ᱱᱚᱣᱟ ᱯᱷᱚᱨᱢ ᱯᱷᱤᱞᱟᱯ ᱮᱠᱫᱚᱢ ᱟᱞᱚ ᱯᱮ ᱜᱟᱹᱞᱛᱤ ᱛᱟᱵᱚᱱᱟ᱾ ᱪᱮᱫ ᱞᱮᱠᱟ ᱞᱟᱹᱭ ᱯᱮ, ᱚᱱᱠᱟ ᱵᱚᱱ ᱯᱮᱨᱮᱡᱟ ᱥᱴᱮᱯ ᱵᱟᱭ ᱥᱴᱮᱯ᱾ ᱛᱚ 1 ᱱᱚᱢᱵᱚᱨ ᱵᱚᱱ ᱧᱮᱞ ᱧᱟᱢ ᱮᱫᱟ, मैं श्री, श्रीमती, सुश्री। ᱛᱚ ᱜᱟᱛᱮ ᱠᱚ, ᱥᱨᱤ, मैं श्री ᱢᱚᱛᱞᱚᱵ ᱡᱟᱦᱟᱸᱭ ᱫᱚ ᱠᱚᱲᱟ ᱠᱟᱱᱟᱭ, ᱛᱚ ᱩᱱᱤᱭᱟᱜ ᱱᱚᱰᱮ ᱱᱚᱣᱟ ᱵᱚᱱ ᱴᱤᱠᱟ मैं श्री ᱨᱮ᱾ ᱟᱨ ᱡᱟᱦᱟᱸᱭ ᱡᱩᱫᱤ ᱠᱩᱲᱤ ᱠᱟᱱ ᱠᱷᱟᱡ ᱛᱚ ᱥᱨᱤᱢᱚᱛᱤ ᱨᱮ᱾ ᱟᱨ ᱥᱩᱥᱨᱤ ᱡᱟᱦᱟᱸᱭ ᱫᱚ ᱰᱟᱺᱜᱩᱣᱟᱹ ᱠᱩᱲᱤ ᱠᱟᱱᱟᱭ, ᱩᱱᱤᱭᱟᱜ ᱥᱩᱥᱨᱤ ᱵᱚᱱ ᱞᱟᱜᱟᱣᱟ᱾ ᱤᱥᱠᱮ ᱵᱟᱫ ᱱᱚᱰᱮ ᱯᱤᱛᱟ ᱯᱚᱛᱤᱭᱟᱜ ᱧᱩᱛᱩᱢ ᱵᱚᱱ ᱞᱟᱜᱟᱣᱟ᱾ ᱫᱤᱥᱟᱹ ᱫᱚᱦᱚᱭ ᱵᱚᱱ, ᱱᱚᱰᱮ ᱟᱵᱮᱫᱚᱠᱟᱜ ᱧᱩᱛᱩᱢ ᱵᱚᱱ ᱞᱟᱜᱟᱣᱟ᱾ ᱤᱥᱠᱮ ᱵᱟᱫ ᱯᱤᱛᱟ ᱯᱚᱛᱤᱭᱟᱜ ᱧᱩᱛᱩᱢ, ᱟᱨ ᱯᱟᱛᱟ, ᱜᱨᱟᱢ, ᱣᱟᱨᱰ, ᱥᱚᱦᱚᱨ᱾ ᱛᱚ ᱱᱚᱰᱮ ᱟᱹᱛᱩ ᱨᱮᱭᱟᱜ ᱧᱩᱛᱩᱢ ᱵᱚᱱ ᱞᱟᱜᱟᱣᱟ ᱱᱚᱣᱟᱴᱟᱜ ᱨᱮ᱾ ᱯᱳᱥᱴ ᱚᱯᱷᱤᱥ ᱵᱚᱱ ᱞᱟᱜᱟᱣᱟ, ᱛᱷᱟᱱᱟ ᱵᱚᱱ ᱞᱟᱜᱟᱣᱟ, ᱡᱮᱞᱟ ᱵᱚᱱ ᱞᱟᱜᱟᱣᱟ, ᱵᱟᱥ᱾ ᱟᱨ ᱱᱚᱰᱮ ᱠᱚᱱᱰᱤᱠᱟ 2 ᱵᱚᱱ ᱚᱞᱟ, ᱡᱟᱦᱟᱸ ᱱᱚᱰᱮ ᱚᱞ ᱢᱮᱱᱟᱜᱼᱟ᱾ ᱤᱥᱠᱮ ᱵᱟᱫ 2 ᱱᱚᱢᱵᱚᱨ ᱠᱚᱞᱚᱢ ᱵᱚᱱ ᱧᱮᱞ, ᱱᱚᱰᱮ ᱯᱟᱲᱦᱟᱣ ᱠᱟᱛᱮ ᱵᱮᱱ ᱧᱮᱞ ᱫᱟᱲᱮᱭᱟᱜᱼᱟ᱾ ᱮᱭᱥᱮ ᱛᱚ ᱱᱚᱣᱟ ᱡᱟᱹᱨᱩᱨᱤ ᱵᱟᱝ ᱠᱟᱱᱟ᱾ 3 ᱱᱚᱢᱵᱚᱨ ᱠᱚᱞᱚᱢ ᱨᱮ ᱧᱮᱞ ᱫᱟᱲᱮᱭᱟᱜ ᱠᱟᱱᱟ ᱯᱮ, ᱟᱨ ᱱᱚᱰᱮ प्रतिज्ञान घोषणा करने वाले का हस्ताक्षर और नाम᱾ ᱛᱚ ᱜᱟᱛᱮ ᱠᱚ, ᱱᱚᱰᱮ ᱩᱱᱤᱭᱟᱜ ᱧᱩᱛᱩᱢ ᱵᱚᱱ ᱚᱞᱟ ᱟᱨ ᱩᱱᱤᱭᱟᱜ ᱦᱟᱥᱛᱟᱠᱪᱷᱚᱨ ᱞᱟᱜᱟᱜᱼᱟ᱾ ᱛᱚ ᱱᱤᱭᱟᱹ ᱯᱮᱡᱽ ᱫᱚ ᱤᱱᱟᱹᱜ ᱜᱮ᱾ ᱫᱚᱥᱟᱨ ᱯᱮᱡᱽ ᱨᱮᱵᱚᱱ ᱧᱮᱞ ᱞᱮᱜᱮ ᱪᱮᱫ ᱢᱮᱱᱟᱜᱼᱟ᱾ आवेदक के दावों की जांच प्रतिवेदन कार्यालय प्रयोग हेतु᱾ ᱛᱚ ᱜᱟᱛᱮ ᱠᱚ, ᱱᱚᱰᱮ ᱡᱟᱦᱟᱸ ᱚᱞ ᱢᱮᱱᱟᱜᱼᱟ ᱠᱟᱨᱭᱟᱞᱚᱭ ᱯᱨᱚᱭᱳᱜᱽ ᱦᱮᱛᱩ, ᱛᱚ ᱱᱚᱣᱟ ᱫᱚ ᱠᱷᱟᱹᱞᱤ ᱵᱚᱱ ᱫᱚᱦᱚ ᱠᱟᱜᱼᱟ᱾ ᱱᱚᱣᱟ ᱫᱚ ᱡᱚᱛᱚ ᱠᱟᱨᱭᱟᱞᱚᱭ ᱵᱟᱞᱟ ᱚᱯᱷᱤᱥᱟᱨ ᱢᱮᱱᱟᱜ ᱠᱚᱣᱟ, ᱡᱟᱦᱟᱸ ᱫᱚ ᱯᱚᱫᱟᱫᱷᱤᱠᱟᱨᱤ, ᱩᱱᱠᱩ ᱠᱚ ᱯᱮᱨᱮᱡᱟ᱾ ᱱᱚᱰᱮ ᱩᱱᱠᱩᱣᱟᱜ ᱥᱤᱜᱽᱱᱮᱪᱟᱨ ᱛᱟᱦᱮᱱᱟ, ᱚᱧᱪᱚᱞ ᱚᱫᱷᱤᱠᱟᱨᱤ ᱥᱤ ᱳ ᱟᱜ ᱦᱟᱥᱛᱟᱠᱪᱷᱚᱨ ᱛᱟᱦᱮᱱᱟ, ᱟᱨ ᱱᱚᱰᱮ ᱡᱟᱸᱪᱠᱟᱨᱛᱟ ᱦᱟᱥᱛᱟᱠᱪᱷᱚᱨ ᱛᱟᱦᱮᱱᱟ, ᱟᱨ ᱞᱟᱛᱟᱨ ᱨᱮ ᱜᱨᱟᱢ ᱯᱨᱚᱫᱷᱟᱱ, ᱢᱩᱠᱷᱤᱭᱟ, ᱣᱟᱨᱰ ᱡᱟᱦᱟᱸᱭ, ᱩᱱᱤ ᱢᱚᱫᱽᱫᱷᱮ ᱨᱮ ᱢᱤᱫ ᱦᱚᱲᱟᱜ, ᱟᱨ ᱱᱚᱰᱮ ᱵᱚᱝᱥᱟᱵᱚᱞᱤ ᱵᱮᱱᱟᱣ ᱦᱩᱭᱩᱜᱼᱟ᱾ ᱛᱚ ᱜᱟᱛᱮ ᱠᱚ, ᱵᱚᱝᱥᱟᱵᱚᱞᱤ ᱵᱮᱱᱟᱣ ᱫᱚ ᱟᱹᱰᱤ ᱤᱢᱯᱚᱨᱴᱮᱱᱴ ᱜᱮᱭᱟ᱾ ᱛᱚ ᱵᱚᱝᱥᱟᱵᱚᱞᱤ ᱵᱮᱱᱟᱣ ᱞᱟᱹᱜᱤᱫ ᱡᱩᱫᱤ ᱵᱷᱤᱰᱤᱭᱳ ᱯᱮ ᱠᱷᱚᱡᱚᱜ ᱠᱟᱱ ᱠᱷᱟᱡ ᱠᱚᱢᱮᱱᱴ ᱨᱮ ᱞᱟᱹᱭ ᱛᱟᱵᱚᱱ ᱯᱮ, ᱟᱨ ᱯᱩᱨᱟᱹ ᱥᱴᱮᱯ ᱵᱟᱭ ᱥᱴᱮᱯ ᱤᱧ ᱞᱟᱹᱭ ᱯᱮᱭᱟ ᱵᱚᱝᱥᱟᱵᱚᱞᱤ ᱪᱮᱫ ᱞᱮᱠᱟ ᱵᱮᱱᱟᱣ ᱦᱩᱭᱩᱜᱼᱟ᱾ ᱛᱚ ᱜᱟᱛᱮ ᱠᱚ, ᱱᱤᱭᱟᱹ ᱯᱮᱡᱽ ᱫᱚ ᱱᱤᱱᱟᱹᱜ ᱜᱮᱭᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱯᱷᱚᱨᱢ ᱤᱧ ᱯᱷᱤᱞᱟᱯ ᱠᱮᱫᱟ᱾ ᱡᱟᱦᱟᱸ ᱫᱚᱵᱚᱱ ᱧᱮᱞ ᱮᱫᱟ ᱯᱷᱟᱨᱥᱴ ᱯᱮᱡᱽ ᱨᱮ, ᱱᱚᱝᱠᱟ ᱯᱷᱚᱨᱢ ᱵᱚᱱ ᱯᱷᱤᱞᱟᱯᱟ᱾ ᱩᱥᱠᱮ ᱵᱟᱫ ᱫᱚᱥᱨᱟ ᱯᱮᱡᱽ ᱵᱚᱱ ᱧᱮᱞᱟ᱾ ᱫᱚᱥᱨᱟ ᱯᱮᱡᱽ ᱨᱮ ᱚᱱᱠᱟ ᱯᱷᱚᱨᱢ ᱤᱧ ᱯᱷᱤᱞᱟᱯ ᱠᱟᱫᱟ᱾ ᱱᱚᱝᱠᱟ ᱵᱚᱱ ᱧᱮᱞ ᱫᱟᱲᱮᱭᱟᱜ ᱠᱟᱱᱟ, ᱚᱱᱠᱟ ᱵᱚᱱ ᱯᱷᱤᱞᱟᱯᱟ᱾ ᱥᱮᱢ ᱴᱩ ᱥᱮᱢ ᱚᱱᱠᱟ ᱜᱮ ᱟᱯᱮ ᱦᱚᱸᱯᱮ ᱯᱷᱤᱞᱟᱯᱟ᱾ ᱛᱚ ᱜᱟᱛᱮ ᱠᱚ, ᱛᱮᱥᱟᱨᱟᱜ ᱯᱮᱡᱽ ᱨᱮ ᱡᱟᱦᱟᱸ ᱢᱮᱱᱟᱜᱼᱟ, ᱛᱚ ᱱᱚᱣᱟ ᱵᱚᱱ ᱧᱮᱞ ᱠᱟᱱᱟ, ᱱᱚᱣᱟ ᱫᱚ ᱠᱟᱱᱟ ᱠᱟᱨᱭᱟᱞᱚᱭ ᱯᱨᱚᱭᱳᱜᱽ ᱦᱮᱛᱩ, ᱱᱚᱣᱟ ᱫᱚ ᱠᱷᱟᱹᱞᱤ ᱵᱚᱱ ᱫᱚᱦᱚᱭᱟ, ᱱᱚᱣᱟ ᱫᱚ ᱵᱟᱵᱚᱱ ᱯᱷᱤᱞᱟᱯᱟ, ᱱᱚᱣᱟ ᱫᱚ ᱟᱠᱚ ᱠᱚ ᱯᱚᱫᱟᱫᱷᱤᱠᱟᱨᱤ ᱠᱚ ᱯᱷᱤᱞᱟᱯᱟ᱾ ᱛᱚ ᱜᱟᱛᱮ ᱠᱚ, ᱯᱷᱚᱨᱢ ᱡᱟᱦᱟᱸ ᱯᱷᱤᱞᱟᱯ ᱠᱟᱛᱮ ᱡᱟᱦᱟᱸ ᱟᱯᱞᱟᱭ ᱚᱱᱞᱟᱭᱤᱱ ᱦᱩᱭᱩᱜᱼᱟ, ᱟᱯᱞᱟᱭ ᱚᱱᱞᱟᱭᱤᱱ ᱠᱟᱛᱮ ᱠᱚᱢ ᱥᱮ ᱠᱚᱢ 20-25 ᱫᱤᱱ ᱵᱟᱫᱽ ᱜᱮ ᱟᱯᱮᱭᱟᱜ ᱯᱷᱚᱨᱢ ᱥᱟᱨᱴᱤᱯᱷᱤᱠᱮᱴ ᱵᱮᱱᱟᱣ ᱠᱟᱛᱮ ᱦᱤᱡᱩᱜ ᱛᱟᱯᱮᱭᱟ᱾ ᱛᱚ ᱜᱟᱛᱮ ᱠᱚ, ᱵᱷᱤᱰᱤᱭᱳ ᱱᱤᱭᱟᱹ ᱜᱮ ᱤᱱᱯᱷᱚᱨᱢᱮᱥᱚᱱ ᱛᱟᱦᱮᱸ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱛᱚ ᱥᱟᱱᱟᱢ ᱠᱚ ᱢᱩᱪᱟᱹᱫ ᱨᱮ ᱡᱚᱦᱟᱨ᱾